ᱜᱳᱯᱤᱱᱟᱛᱷ ᱯᱟᱨᱜᱟᱱᱟ ᱵᱟᱵᱟ ᱢᱟᱱᱚᱛᱟᱱ ᱵᱟᱯᱤ ᱥᱚᱨᱮᱱ᱾ ᱯᱟᱨᱜᱟᱱᱟ ᱵᱟᱵᱟ, ᱱᱚᱜᱼᱚᱭ ᱛᱮᱦᱮᱧ ᱟᱹᱵᱤᱱ ᱱᱚᱰᱮ ᱠᱳᱞᱠᱟᱛᱟ ᱨᱮᱱᱟᱜ ᱫᱷᱚᱨᱢᱚᱛᱚᱞᱟ ᱨᱮᱱᱟᱜ ᱨᱟᱱᱤ ᱨᱟᱥᱢᱩᱱᱤ ᱨᱳᱰ ᱨᱮᱵᱤᱱ ᱦᱮᱡ ᱥᱮᱴᱮᱨ ᱟᱠᱟᱱᱟ᱾ ᱟᱫᱚ ᱚᱱᱟ ᱞᱮᱠᱟᱛᱮ ᱪᱮᱫ ᱞᱮᱠᱟ ᱫᱤᱥᱩᱣᱟᱹ ᱠᱚ ᱦᱮᱡ ᱥᱮᱴᱮᱨ ᱟᱠᱟᱱᱟ? ᱡᱚᱛᱚ ᱠᱷᱚᱱ ᱞᱟᱦᱟᱨᱮ ᱥᱟᱱᱟᱢ ᱠᱚᱜᱮ ᱡᱚᱦᱟᱨ᱾ ᱛᱚ ᱱᱚᱰᱮ ᱫᱚᱧ ᱞᱟᱹᱭᱟ, ᱱᱤᱛᱚᱜ ᱫᱚ ᱞᱟᱦᱟᱛᱮ ᱩᱛᱛᱚᱨ ᱵᱚᱝᱜᱚ, ᱫᱚᱠᱠᱷᱤᱱ ᱵᱚᱝᱜᱚ ᱢᱤᱫᱴᱮᱱ ᱯᱟᱨᱴ ᱛᱟᱦᱮᱸ ᱠᱟᱱᱟ ᱯᱟᱥᱮᱡ, ᱠᱤᱱᱛᱩ ᱱᱮᱛᱟᱨ ᱫᱤᱨᱜᱷᱚ ᱠᱟᱞ ᱢᱤᱫ ᱥᱟᱛᱮ ᱠᱟᱹᱢᱤ ᱠᱟᱹᱢᱤ ᱛᱮ ᱚᱱᱟ ᱩᱛᱛᱚᱨ ᱵᱚᱝᱜᱚ ᱫᱚᱠᱠᱷᱤᱱ ᱵᱚᱝᱜᱚ ᱵᱤᱵᱷᱮᱫ ᱫᱚ ᱯᱟᱥᱮᱡ ᱚᱱᱮᱠᱴᱟ ᱜᱮ ᱪᱟᱵᱟᱣ ᱠᱟᱱᱟ᱾ ᱦᱚᱭ ᱨᱚᱲ ᱨᱮ, ᱟᱲᱟᱝ ᱨᱮ, ᱥᱳᱥᱟᱞ ᱢᱤᱰᱤᱭᱟ ᱨᱮ, ᱱᱚᱜᱼᱚᱭ ᱡᱟᱦᱟᱸ ᱵᱚᱱ ᱡᱟᱣᱨᱟ ᱟᱠᱟᱱ ᱫᱚᱠᱠᱷᱤᱱ ᱵᱚᱝᱜᱚ ᱠᱷᱚᱱ ᱦᱚᱸ ᱟᱹᱰᱤ ᱡᱳᱨᱫᱟᱨ, ᱴᱨᱮᱱ ᱵᱚᱱᱫᱚ ᱦᱩᱭ ᱛᱩᱞᱩᱡ ᱦᱚᱸ ᱩᱱᱟᱹᱜ ᱡᱳᱨ ᱠᱟᱛᱮ ᱱᱚᱰᱮ ᱠᱚ ᱥᱮᱴᱮᱨ ᱟᱠᱟᱱ ᱛᱟᱵᱚᱱᱟ᱾ ᱟᱞᱮ ᱦᱚᱸ ᱠᱚᱭᱮᱠᱴᱤ ᱢᱟᱛᱨᱚ ᱴᱨᱮᱱ ᱛᱟᱦᱮᱸ ᱠᱟᱱᱟ, ᱟᱞᱮ ᱛᱤᱱᱟᱹᱜ ᱦᱚᱲ ᱠᱚ ᱫᱮᱡ ᱱᱟᱠᱚ ᱫᱮᱡ ᱫᱟᱲᱮ ᱟᱠᱟᱱ ᱠᱟᱱ ᱜᱮ, ᱟᱨᱦᱚᱸ ᱯᱨᱟᱭ 700 ᱛᱷᱮᱠᱮ 800 ᱦᱚᱲ ᱴᱨᱮᱱ ᱨᱮ ᱵᱟᱠᱚ ᱫᱮᱡ ᱫᱟᱲᱮ ᱟᱠᱟᱱᱟ᱾ ᱚᱱᱟᱛᱮ ᱤᱧ ᱢᱮᱱᱟ ᱟᱹᱰᱤ ᱡᱳᱨ ᱠᱚ ᱡᱟᱣᱨᱟ ᱟᱠᱟᱱ ᱛᱟᱵᱚᱱᱟ᱾ ᱛᱮᱦᱮᱧ ᱱᱚᱰᱮ ᱡᱟᱦᱟᱸ ᱞᱮᱠᱟ ᱦᱚᱲ ᱠᱚ ᱡᱟᱣᱨᱟ ᱠᱟᱱᱟ, ᱟᱢᱟᱜ ᱟᱭᱰᱤᱭᱟ ᱛᱮ ᱛᱤᱱᱟᱹᱜ ᱜᱟᱱ ᱦᱚᱲ ᱠᱚ ᱡᱟᱣᱨᱟ ᱠᱟᱱᱟ ᱱᱤᱝᱠᱟᱹ ᱠᱟᱛᱮ? ᱤᱧᱟᱹᱜ ᱟᱭᱰᱤᱭᱟ ᱢᱟ ᱴᱷᱤᱠ ᱦᱟᱸᱜ ᱵᱟᱝ ᱵᱩᱡᱷᱟᱹᱜ ᱠᱟᱱᱟ, ᱪᱮᱫᱟᱜ ᱡᱮᱴᱟ ᱦᱟᱱᱛᱮ ᱱᱟᱛᱮ ᱠᱷᱚᱱ ᱨᱤᱯᱳᱨᱴᱤᱝ ᱦᱤᱡᱩᱜ ᱠᱟᱱᱟ, ᱛᱟᱦᱮᱸ ᱛᱮᱦᱮᱧ ᱫᱚ ᱠᱟᱛᱷᱟ ᱜᱚᱴᱟ ᱠᱳᱞᱠᱟᱛᱟ ᱦᱟᱹᱨᱭᱟᱹᱲ ᱠᱤᱪᱨᱤᱡ ᱜᱮ ᱧᱮᱞ ᱧᱟᱢᱚᱜ ᱠᱟᱱᱟ᱾ ᱛᱚ ᱤᱧ ᱦᱟᱸᱜ ᱱᱚᱰᱮ ᱡᱟᱦᱟᱸ ᱞᱳᱠᱮᱥᱚᱱ ᱨᱮᱭᱟᱜ ᱥᱴᱚᱯ ᱠᱟᱱᱟ, ᱡᱩᱫᱤ ᱪᱟᱨ ᱫᱤᱠ ᱫᱤᱭᱮ ᱢᱚᱴᱟᱢᱩᱴᱤ ᱟᱵᱚᱣᱟᱜ ᱯᱨᱟᱭ 60,000 ᱦᱚᱲ ᱢᱟᱠᱚ ᱦᱩᱭᱩᱜ ᱛᱟᱵᱚᱱ ᱜᱮ, ᱥᱮ ᱡᱟᱹᱥᱛᱤᱭᱟᱠᱚ ᱠᱚᱢ ᱪᱷᱟᱲᱟ᱾ ᱪᱮᱫᱟᱜ ᱥᱮ ᱟᱨᱦᱚᱸ ᱡᱮᱴᱟ ᱡᱟᱭᱜᱟ ᱨᱮ ᱧᱮᱞ ᱠᱮᱫᱟ, ᱠᱤᱪᱷᱩ ᱡᱟᱭᱜᱟ ᱨᱮ ᱟᱵᱚᱣᱟᱜ ᱱᱤᱛ ᱦᱚᱸ ᱨᱮᱞᱤ, ᱱᱤᱛᱚᱜ ᱵᱮᱞᱟ 3ᱴᱟ ᱵᱟᱡᱟᱜ ᱠᱟᱱᱟ, ᱱᱤᱛ ᱦᱚᱸ ᱨᱮᱞᱤ ᱦᱤᱡᱩᱜ ᱛᱮᱜᱮ ᱢᱮᱱᱟᱜᱼᱟ᱾ ᱟᱪᱪᱷᱟ, ᱯᱟᱨᱜᱟᱱᱟ ᱵᱟᱵᱟ, ᱱᱚᱜᱼᱚᱭ ᱱᱤᱛᱚᱜ ᱡᱟᱦᱟᱸ ᱞᱮᱠᱟ ᱟᱯᱮ ᱫᱚᱠᱠᱷᱤᱱ ᱵᱚᱝᱜᱚ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱟᱹᱢᱤ ᱪᱟᱞᱟᱜ ᱠᱟᱱᱟ, ᱚᱱᱟ ᱞᱮᱠᱟᱛᱮ ᱠᱤᱪᱷᱩ ᱫᱤᱱ ᱞᱟᱦᱟ ᱨᱮᱜᱮ ᱡᱟᱦᱟᱸ ᱞᱮᱠᱟ ᱟᱵᱚ ᱵᱚᱱ ᱵᱟᱲᱟᱭ ᱠᱮᱫᱟ ᱥᱳᱥᱟᱞ ᱢᱤᱰᱤᱭᱟ ᱛᱟᱞᱟᱛᱮ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱡᱤᱥᱴᱨᱮᱥᱚᱱ ᱟᱠᱟᱱᱟ᱾ ᱟᱫᱚ ᱱᱚᱣᱟ ᱤᱫᱤ ᱠᱟᱛᱮ ᱱᱤᱛᱚᱜ ᱟᱵᱚᱣᱟᱜ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱡᱤᱥᱴᱨᱮᱥᱚᱱ ᱛᱟᱞᱟᱛᱮ ᱠᱟᱹᱢᱤ ᱫᱚᱨᱠᱟᱨ ᱠᱟᱱ ᱛᱟᱵᱚᱱᱟ ᱥᱮ ᱵᱟᱝ ᱨᱮᱡᱤᱥᱴᱨᱮᱥᱚᱱ ᱛᱟᱞᱟᱛᱮ ᱠᱟᱹᱢᱤ ᱫᱚᱨᱠᱟᱨ ᱠᱟᱱ ᱛᱟᱵᱚᱱᱟ? ᱟᱫᱚ ᱟᱯᱮ ᱢᱤᱰᱤᱭᱟ ᱡᱟᱦᱟᱸᱭ ᱜᱚᱢᱠᱮ ᱠᱚ ᱢᱮᱱᱟᱜ ᱯᱮᱭᱟ, ᱟᱯᱮ ᱦᱚᱸᱧ ᱵᱟᱰᱟᱭ ᱦᱚᱪᱚᱭᱮᱫ ᱯᱮᱭᱟ, ᱤᱧ ᱜᱚᱛᱚ ᱵᱚᱪᱷᱚᱨ ᱢᱤᱫᱴᱮᱡ ᱠᱟᱜᱚᱡᱽ ᱤᱧ ᱯᱳᱥᱴ ᱞᱮᱫᱟ, ᱡᱟᱦᱟᱸ ᱫᱚ 1940 ᱥᱟᱞ ᱨᱮᱭᱟᱜ ᱯᱟᱨᱜᱟᱱᱟ ᱠᱟᱜᱚᱡᱽ᱾ ᱟᱭᱢᱟ ᱦᱚᱲ ᱜᱮ ᱯᱟᱥᱮᱡ ᱵᱚᱱ ᱧᱮᱞ ᱛᱤᱭᱳᱜ ᱞᱮᱫᱟ᱾ ᱚᱱᱟ ᱨᱮᱫᱚ ᱯᱟᱨᱜᱟᱱᱟ ᱢᱮᱱᱛᱮ ᱪᱷᱟᱹᱴᱭᱟᱹᱨ ᱨᱮ ᱛᱟᱦᱮᱸ ᱠᱟᱱᱟ ᱯᱷᱟᱹᱜᱩ ᱥᱚᱨᱮᱱ᱾ ᱛᱚ ᱯᱷᱟᱹᱜᱩ ᱥᱚᱨᱮᱱ ᱫᱚ ᱡᱟᱦᱟᱸᱭ ᱫᱚ ᱵᱟᱝ ᱠᱟᱱᱟ, ᱤᱧ ᱫᱟᱫᱩ ᱠᱟᱱ ᱜᱮᱭᱟ᱾ ᱛᱚ ᱚᱱᱟ ᱠᱟᱜᱚᱡᱽ ᱫᱚ ᱤᱧ ᱫᱚ ᱱᱚᱣᱟ ᱞᱟᱹᱜᱤᱫ ᱜᱤᱧ ᱯᱳᱥᱴ ᱞᱮᱫᱟ᱾ ᱟᱨᱦᱚᱸ ᱟᱭᱢᱟ ᱠᱤᱪᱷᱩ ᱜᱮ ᱩᱱᱤᱭᱟᱜ ᱩᱯᱨᱩᱢ ᱢᱮᱱᱟᱜᱼᱟ, ᱡᱟᱦᱟᱸ ᱩᱱ ᱥᱚᱢᱚᱭ ᱫᱚ ᱛᱟᱢᱨᱚ ᱯᱚᱛᱨᱚ ᱥᱮ ᱵᱤᱵᱷᱤᱱᱱᱚ ᱨᱚᱠᱚᱢ, ᱟᱫᱚ ᱠᱚ ᱢᱮᱛᱟᱣ ᱫᱤᱧ ᱛᱟᱦᱮᱱᱟ, ᱩᱱᱟᱹᱜ ᱡᱤᱱᱤᱥ ᱫᱚ ᱢᱤᱫ ᱫᱷᱟᱣ ᱨᱮ ᱟᱞᱚᱢ ᱯᱳᱥᱴᱟ, ᱪᱮᱫ ᱱᱚᱣᱟ ᱠᱚᱫᱚ ᱜᱚᱵᱮᱥᱚᱱᱟ ᱞᱟᱹᱜᱤᱫ ᱠᱟᱹᱢᱤ ᱨᱮ ᱞᱟᱜᱟᱜᱼᱟ᱾ ᱛᱚ ᱤᱧ ᱫᱚ ᱱᱚᱣᱟ ᱯᱳᱥᱴ ᱫᱚ ᱱᱚᱣᱟ ᱞᱟᱹᱜᱤᱫ ᱜᱤᱧ ᱯᱳᱥᱴ ᱞᱮᱫᱟ ᱡᱮ ᱟᱵᱚᱣᱟᱜ ᱢᱟᱹᱡᱷᱤ ᱯᱟᱨᱜᱟᱱᱟ ᱢᱚᱦᱚᱞ ᱫᱚ ᱠᱳᱱᱳ ᱠᱞᱟᱵᱽ ᱥᱮ ᱨᱮᱡᱤᱥᱴᱟᱨ ᱫᱚ ᱵᱟᱝ ᱠᱟᱱᱟ᱾ ᱟᱵᱚ ᱫᱚ ᱡᱩᱜᱽ ᱡᱩᱜᱽ ᱠᱷᱚᱱ ᱨᱮᱭᱟᱜ ᱥᱳᱥᱟᱞ ᱴᱨᱟᱰᱤᱥᱚᱱᱟᱞ ᱤᱱᱥᱴᱤᱴᱤᱭᱩᱴ ᱠᱟᱱ ᱛᱟᱵᱚᱱᱟ᱾ ᱯᱞᱟᱥ ᱤᱝᱨᱮᱡᱽ ᱥᱚᱨᱠᱟᱨ ᱴᱷᱮᱱ ᱦᱚᱸ ᱞᱟᱹᱲᱦᱟᱹᱭ ᱠᱟᱛᱮᱫ ᱟᱵᱚᱣᱟᱜ ᱟᱞᱟᱫᱟ ᱨᱟᱡᱽ ᱵᱮᱵᱚᱥᱛᱷᱟ ᱵᱚᱱ ᱧᱟᱢ ᱞᱮᱫᱟ᱾ ᱚᱱᱟ ᱠᱟᱨᱚᱱ ᱛᱮᱜᱮ 1940 ᱥᱟᱞ ᱨᱮᱭᱟᱜ ᱠᱟᱜᱚᱡᱽ ᱢᱮᱱᱟᱜᱼᱟ, ᱚᱱᱟ ᱞᱟᱦᱟ ᱨᱮᱭᱟᱜ ᱠᱟᱜᱚᱡᱽ ᱦᱚᱸ ᱢᱮᱱᱟᱜᱼᱟ᱾ ᱛᱚ ᱟᱵᱚ ᱡᱩᱫᱤ ᱱᱚᱣᱟ ᱢᱟᱹᱡᱷᱤ ᱯᱟᱨᱜᱟᱱᱟ ᱡᱩᱫᱤ ᱢᱚᱡᱽ ᱵᱚᱱ ᱠᱷᱚᱡᱚᱜ ᱠᱷᱟᱡ, ᱟᱵᱚ ᱫᱚ ᱢᱤᱫᱴᱮᱱ ᱟᱞᱟᱫᱟ ᱯᱚᱧᱪᱚᱢ ᱛᱚᱯᱚᱥᱤᱞ ᱞᱟᱜᱟᱣ ᱟᱵᱚᱱᱟ, ᱡᱟᱦᱟᱸ ᱥᱚᱝᱵᱤᱫᱷᱟᱱᱤᱠ ᱚᱫᱷᱤᱠᱟᱨ᱾ ᱟᱫᱚ ᱤᱧ ᱫᱚ ᱚᱠᱟ ᱡᱟᱭᱜᱟ ᱨᱮ ᱢᱩᱠᱠᱷᱚᱢᱚᱱᱛᱨᱤ ᱥᱚᱢᱟᱱ ᱨᱮᱭᱟᱜ ᱢᱚᱨᱡᱟᱫᱟ ᱧᱟᱢ ᱨᱮᱭᱟᱜ ᱦᱚᱠ ᱢᱮᱱᱟᱜ ᱛᱤᱧᱟᱹ, ᱥᱚᱝᱵᱤᱫᱷᱟᱱ ᱨᱮᱭᱟᱜ ᱚᱫᱷᱤᱠᱟᱨ ᱢᱮᱱᱟᱜ ᱛᱤᱧᱟᱹ, ᱤᱧ ᱫᱚ ᱚᱸᱰᱮ ᱫᱚ ᱞᱩᱲᱩ ᱞᱮᱠᱟ, ᱵᱚᱠᱟ ᱞᱮᱠᱟ ᱨᱮᱡᱤᱥᱴᱨᱮᱥᱚᱱ ᱠᱟᱛᱮ ᱪᱮᱫᱟᱜ ᱠᱞᱟᱵᱽ ᱫᱚᱧ ᱵᱮᱱᱟᱣᱟ? ᱡᱟᱦᱟᱸ ᱞᱮᱠᱟ ᱢᱚᱱᱮᱜ ᱠᱟᱱᱟ ᱡᱮ ᱱᱚᱣᱟ ᱨᱮᱡᱤᱥᱴᱨᱮᱥᱚᱱ ᱞᱟᱹᱜᱤᱫ ᱢᱤᱫᱴᱟᱝ ᱠᱞᱟᱵᱽ ᱥᱚᱢᱟᱱ ᱜᱮ ᱦᱩᱭᱩᱜ ᱠᱟᱱᱟ᱾ ᱟᱨ ᱡᱟᱦᱟᱸ ᱠᱞᱟᱵᱽ ᱨᱮᱱᱟᱜ ᱫᱚ ᱢᱤᱫᱴᱟᱝ ᱵᱟᱭᱞᱚ ᱢᱮᱱᱟᱜᱼᱟ, ᱱᱚᱣᱟ ᱵᱟᱭᱞᱚ ᱛᱮᱫᱚ ᱩᱱᱠᱩ ᱚᱠᱟ ᱱᱤᱨᱫᱤᱥᱴᱚ ᱡᱟᱭᱜᱟ ᱛᱮᱠᱚ ᱠᱟᱹᱢᱤ ᱫᱟᱲᱮᱭᱟᱜᱼᱟ᱾ ᱢᱮᱱᱠᱷᱟᱱ ᱢᱟᱹᱡᱷᱤ ᱟᱹᱨᱤ ᱥᱤᱥᱴᱮᱢ ᱨᱮᱠᱤ ᱚᱱᱟ ᱨᱮᱡᱤᱥᱴᱟᱨ ᱛᱟᱞᱟ ᱫᱚ ᱚᱱᱟ ᱥᱤᱥᱴᱮᱢ ᱨᱮᱱᱟᱜ ᱠᱟᱹᱢᱤ ᱠᱚ ᱢᱮᱱᱟᱜᱼᱟ? ᱵᱟᱝ, ᱵᱟᱝ᱾ ᱟᱵᱚ ᱡᱟᱦᱟᱸ ᱵᱚᱱ ᱵᱟᱰᱟᱭᱟ, ᱠᱞᱟᱵᱽ ᱫᱚ ᱪᱮᱫ ᱪᱤᱠᱟᱹᱜ ᱠᱟᱱᱟ? ᱥᱟᱫᱷᱤᱱᱚᱛᱟ ᱯᱚᱨ ᱵᱷᱟᱨᱚᱛ ᱥᱟᱫᱷᱤᱱ ᱮᱱᱟ, ᱟᱭᱟᱜ ᱞᱮᱠᱟ ᱵᱷᱟᱨᱚᱛ ᱥᱚᱨᱠᱟᱨᱮ ᱵᱮᱱᱟᱣ ᱠᱮᱫᱟᱭ, ᱨᱟᱡᱽᱡᱚ ᱥᱚᱨᱠᱟᱨ ᱟᱡ ᱞᱮᱠᱟᱭ ᱵᱮᱱᱟᱣ ᱠᱮᱫᱟ᱾ ᱢᱤᱫᱴᱮᱡ ᱵᱟᱭᱞᱚ ᱛᱟᱦᱮᱱᱟ, ᱯᱨᱮᱥᱤᱰᱮᱱᱴ, ᱥᱮᱠᱨᱮᱴᱟᱨᱤ, ᱵᱤᱵᱷᱤᱱᱱᱚ ᱨᱚᱠᱚᱢ ᱠᱚ ᱛᱟᱦᱮᱱᱟ᱾ ᱟᱨ ᱟᱵᱚᱣᱟᱜ ᱫᱚ ᱡᱩᱜᱽ ᱡᱩᱜᱽ ᱫᱷᱚᱨᱮ ᱡᱟᱦᱟᱸ ᱪᱟᱞᱟᱜ ᱠᱟᱱ ᱢᱚᱬᱮ ᱠᱚ ᱛᱩᱨᱩᱭ ᱠᱚ, ᱟᱨ ᱟᱵᱚ ᱠᱚ ᱧᱮᱞ ᱛᱮᱜᱮ ᱟᱵᱚ ᱵᱷᱟᱨᱚᱛ ᱨᱮ ᱯᱚᱧᱪᱟᱭᱮᱛ ᱨᱟᱡᱽ ᱛᱤᱥ ᱮᱦᱚᱵ ᱟᱠᱟᱱᱟ? 1959 ᱨᱮ᱾ ᱟᱵᱚ ᱯᱚᱥᱪᱤᱢ ᱵᱚᱝᱜᱚ ᱨᱮ ᱵᱚᱞᱚ ᱟᱠᱟᱱᱟ, 1974 ᱨᱮ ᱵᱚᱞᱚ ᱞᱮᱱᱟ, ᱤᱢᱯᱞᱤᱢᱮᱱᱴ ᱦᱩᱭ ᱟᱠᱟᱱᱟ 1993 ᱨᱮ᱾ ᱟᱫᱚ ᱚᱠᱟᱴᱟᱜ ᱟᱢᱟᱜ ᱡᱩᱜᱽ ᱡᱩᱜᱽ ᱠᱷᱚᱡ, ᱥᱟᱞ ᱥᱟᱞ ᱠᱷᱚᱡ ᱟᱢᱟᱜ ᱪᱟᱞᱟᱜ ᱠᱟᱱᱟ, ᱟᱢᱟᱜ ᱧᱮᱞᱛᱮ ᱫᱤᱠᱩ ᱯᱩᱥᱤ ᱠᱚ ᱠᱚᱯᱤᱭᱮᱫᱟ, ᱟᱫᱚ ᱩᱱᱠᱩ ᱴᱷᱮᱱ ᱵᱷᱤᱠᱠᱟ ᱯᱟᱛᱨᱚ ᱞᱮᱠᱟᱢ ᱪᱟᱞᱟᱜ ᱠᱟᱱᱟ, ᱢᱟ ᱤᱧ ᱫᱚ ᱨᱮᱡᱤᱥᱴᱨᱮᱥᱚᱱ ᱠᱟᱹᱛᱤᱧ ᱢᱮ᱾ ᱟᱫᱚ ᱱᱚᱣᱟ ᱞᱤᱦᱟᱛᱮ ᱟᱵᱚᱣᱟᱜ ᱟᱨᱦᱚᱸ ᱢᱟᱨᱟᱝ ᱠᱟᱹᱢᱤ ᱨᱮᱭᱟᱜ ᱠᱟᱛᱷᱟ ᱢᱮᱱᱟᱜᱼᱟ᱾ ᱟᱫᱚ ᱱᱚᱰᱮ ᱢᱤᱫᱴᱮᱡ ᱠᱟᱛᱷᱟᱧ ᱢᱮᱱᱟ, ᱚᱠᱚᱭ ᱠᱚ ᱜᱚᱢᱠᱮ ᱠᱟᱱᱟ ᱠᱚ, ᱡᱚᱠᱷᱚᱱ ᱜᱮ ᱟᱵᱚ ᱡᱟᱦᱟᱸ ᱛᱤᱱᱟᱹᱜ ᱥᱤᱠᱠᱷᱤᱛᱚ ᱦᱚᱲ ᱠᱟᱱ ᱜᱤᱭᱟᱹᱧ, ᱤᱧᱟᱹᱜ ᱡᱚᱠᱷᱚᱱ ᱚᱦᱚᱝᱠᱟᱨ ᱛᱮ ᱢᱚᱱ ᱵᱩᱫᱽᱫᱷᱤ ᱯᱮᱨᱮᱡᱚᱜ ᱛᱤᱧᱟᱹ, ᱤᱧ ᱫᱚ ᱪᱮᱫ ᱢᱚᱡᱽ ᱵᱟᱹᱲᱤᱡ ᱵᱟᱹᱧ ᱧᱮᱞ ᱧᱟᱢᱟ, ᱤᱧᱟᱹᱜ ᱥᱟᱨᱛᱷᱚ, ᱥᱟᱨᱛᱷᱚ, ᱥᱟᱨᱛᱷᱚ ᱜᱤᱧ ᱧᱮᱞ ᱧᱟᱢᱟ᱾ ᱟᱪᱪᱷᱟ, ᱱᱚᱜᱼᱚᱭ ᱛᱚ ᱡᱟᱦᱟᱸ ᱞᱮᱠᱟ ᱨᱮᱡᱤᱥᱴᱨᱮᱥᱚᱱᱚᱜ ᱠᱟᱱᱟ ᱟᱵᱚᱣᱟᱜ ᱱᱚᱣᱟ ᱢᱚᱦᱚᱞ ᱠᱚ, ᱚᱱᱟ ᱞᱮᱠᱟᱛᱮ ᱛᱮᱦᱮᱧ ᱱᱚᱣᱟ ᱨᱮᱡᱤᱥᱴᱨᱮᱥᱚᱱ ᱛᱟᱞᱟᱛᱮ ᱡᱟᱦᱟᱸ ᱞᱮᱠᱟ ᱟᱵᱚ ᱡᱩᱫᱤ ᱵᱚᱱ ᱧᱮᱞᱟ ᱡᱮ ᱢᱤᱫᱴᱟᱝ ᱨᱮᱡᱤᱥᱴᱨᱮᱥᱚᱱ ᱥᱚᱝᱜᱚᱴᱷᱚᱱ ᱨᱮᱫᱚ ᱥᱮᱠᱨᱮᱴᱟᱨᱤ ᱠᱚ ᱛᱟᱦᱮᱱᱟ, ᱥᱚᱵᱷᱟᱯᱚᱛᱤ ᱠᱚ ᱛᱟᱦᱮᱱᱟ, ᱢᱮᱱᱠᱷᱟᱱ ᱚᱱᱠᱟ ᱞᱮᱠᱟ ᱫᱚ ᱟᱵᱚ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱫᱚ ᱯᱟᱨᱜᱟᱱᱟ ᱵᱟᱵᱟ ᱠᱚ ᱢᱮᱱᱟᱜ ᱠᱚᱣᱟ᱾ ᱛᱟᱦᱚᱞᱮ ᱛᱮᱦᱮᱧ ᱱᱩᱠᱩ ᱡᱟᱦᱟᱸ ᱨᱮᱡᱤᱥᱴᱨᱮᱥᱚᱱ ᱠᱮᱫᱟ ᱠᱚ ᱱᱚᱣᱟ ᱢᱚᱦᱚᱞ, ᱱᱩᱠᱩ ᱠᱚᱫᱚ ᱠᱤ ᱛᱟᱦᱚᱞᱮ ᱛᱮᱦᱮᱧ ᱯᱟᱨᱜᱟᱱᱟ ᱵᱟᱵᱟ ᱞᱮᱠᱟ ᱛᱮᱠᱚ ᱪᱷᱟᱹᱴᱭᱟᱹᱨᱚᱜᱼᱟ ᱥᱮ ᱥᱮᱠᱨᱮᱴᱟᱨᱤ ᱥᱚᱵᱷᱟᱯᱚᱛᱤ ᱞᱮᱠᱟ ᱛᱮᱠᱚ ᱪᱷᱟᱹᱴᱭᱟᱹᱨᱚᱜᱼᱟ? ᱮᱠᱫᱚᱢ ᱟᱹᱰᱤ ᱢᱚᱡᱽ ᱯᱨᱚᱥᱱᱚ᱾ ᱱᱩᱠᱩ ᱫᱚ ᱮᱠᱫᱚᱢ ᱥᱚᱡᱟ ᱠᱟᱛᱷᱟᱭ, ᱥᱮᱠᱨᱮᱴᱟᱨᱤ ᱥᱚᱵᱷᱟᱯᱚᱛᱤ ᱞᱮᱠᱟ ᱛᱮᱠᱚ ᱪᱷᱟᱹᱴᱭᱟᱹᱨᱚᱜᱼᱟ᱾ ᱟᱵᱚ ᱡᱟᱦᱟᱸ ᱵᱚᱱ ᱧᱮᱞ ᱟᱠᱟᱫᱟ, ᱦᱟᱱᱮ ᱡᱟᱦᱟᱸ ᱚᱱᱮ ᱠᱟᱜᱚᱡᱽ ᱤᱧ ᱞᱟᱹᱭ ᱫᱟ ᱟᱯᱮ ᱛᱟᱦᱮᱱᱟ, 1940 ᱥᱟᱞ ᱨᱮᱭᱟᱜ ᱠᱟᱜᱚᱡᱽ, ᱚᱱᱟ ᱨᱮᱫᱚ ᱯᱟᱨᱜᱟᱱᱟ ᱢᱮᱱ ᱛᱮᱠᱚ ᱮᱢ ᱠᱟᱜ ᱠᱚᱣᱟ᱾ ᱚᱱᱟ ᱫᱚ ᱠᱳᱱᱳ ᱠᱞᱟᱵᱽ ᱫᱚ ᱵᱟᱝ ᱠᱟᱱᱟ᱾ ᱢᱤᱫᱴᱮᱡ ᱥᱚᱨᱠᱟᱨ SPT act ᱠᱚᱛᱮ ᱟᱢᱟᱜ ᱱᱚᱣᱟ ᱚᱫᱷᱤᱠᱟᱨ ᱮ ᱮᱢ ᱠᱟᱜ ᱢᱮᱭᱟ, ᱟᱢᱟᱜ ᱯᱚᱧᱪᱚᱢ ᱛᱚᱯᱚᱥᱤᱞ᱾ ᱟᱵᱚ ᱡᱟᱦᱟᱸ ᱵᱚᱰᱳᱞᱮᱱᱰ ᱵᱚᱱ ᱧᱮᱞ ᱟᱠᱟᱫᱟ, ᱛᱨᱤᱯᱞᱮᱱᱰ ᱵᱚᱱ ᱧᱮᱞ ᱮᱫᱟ, ᱟᱵᱚ ᱯᱚᱥᱪᱤᱢ ᱵᱚᱝᱜᱚ ᱨᱮᱵᱚᱱ ᱧᱮᱞ ᱮᱫᱟ ᱡᱟᱦᱟᱸ ᱜᱳᱨᱠᱷᱟᱞᱮᱱᱰ ᱢᱮᱱᱟᱜ, ᱚᱸᱰᱮᱱᱟᱜ ᱫᱚ ᱢᱤᱫᱴᱮᱡ ᱟᱞᱟᱫᱟ ᱟᱭᱚᱛ ᱥᱟᱥᱚᱱ ᱠᱟᱹᱱᱩᱱ ᱪᱟᱞᱟᱜᱼᱟ᱾ ᱟᱫᱚ ᱱᱩᱠᱩ ᱫᱚ ᱡᱳᱨ ᱯᱩᱨᱵᱚᱠ ᱚᱱᱟ ᱥᱮᱠᱨᱮᱴᱟᱨᱤ ᱜᱮᱠᱚ ᱪᱟᱞᱟᱜᱼᱟ᱾ ᱟᱨ ᱡᱚᱛᱚ ᱠᱷᱚᱡ ᱢᱟᱨᱟᱝ ᱠᱟᱛᱷᱟ, ᱱᱚᱜᱼᱚᱭ ᱡᱮ ᱢᱤᱫᱴᱮᱡ ᱴᱨᱮᱱᱰ ᱮᱦᱚᱵ ᱮᱱ, ᱛᱟᱦᱚᱞᱮ ᱢᱟ ᱡᱚᱛᱚ ᱟᱛᱳ ᱜᱮ ᱢᱟ ᱚᱱᱠᱟ ᱠᱚ ᱢᱟᱹᱡᱷᱤ ᱯᱟᱨᱜᱟᱱᱟᱭ ᱨᱮᱡᱤᱥᱴᱟᱨ, ᱚᱠᱚᱭ ᱫᱚ ᱢᱟᱹᱡᱷᱤ ᱯᱟᱨᱜᱟᱱᱟ ᱟᱛᱳ, ᱚᱠᱚᱭ ᱫᱚ ᱪᱮᱫ ᱪᱚᱝ ᱧᱩᱛᱩᱢ, ᱛᱟᱨ ᱢᱟᱱᱮ ᱦᱟᱡᱟᱨ ᱦᱟᱡᱟᱨ ᱠᱳᱴᱤ ᱟᱵᱚᱣᱟᱜ ᱢᱟ ᱱᱚᱣᱟ ᱢᱟ ᱨᱮᱡᱤᱥᱴᱨᱮᱥᱚᱱ ᱦᱩᱭᱩᱜ᱾ ᱟᱨ ᱤᱧ ᱡᱮᱴᱟᱧ ᱵᱟᱰᱟᱭ ᱟᱯᱮ ᱠᱟᱱᱟ, ᱵᱞᱚᱠ ᱨᱮ ᱡᱮᱦᱮᱛᱩ ᱱᱮ ᱦᱚᱲ ᱫᱚ ᱥᱟᱨᱵᱷᱤᱥ ᱠᱟᱱᱟ, ᱢᱤᱫᱴᱮᱡ ᱥᱳᱥᱟᱭᱴᱤ ᱨᱮᱡᱤᱥᱴᱨᱮᱥᱚᱱ ᱞᱟᱹᱜᱤᱫ ᱯᱩᱱ ᱦᱚᱲ ᱞᱟᱜᱟᱜᱼᱟ, ᱡᱟᱦᱟᱸ ᱫᱚ ᱢᱚᱦᱤᱞᱟ ᱫᱚᱞ, ᱯᱩᱨᱩᱥ ᱫᱚᱞ, ᱚᱱᱟ ᱨᱮᱡᱤᱥᱴᱨᱮᱥᱚᱱᱚᱜ ᱠᱟᱱᱟ᱾ ᱛᱚ ᱩᱱᱟᱹᱜ ᱜᱟᱱ ᱠᱚ ᱞᱮᱞᱦᱟ ᱜᱮᱭᱟ ᱱᱩᱠᱩ ᱚᱠᱚᱭ ᱠᱚᱠᱚ ᱨᱮᱡᱤᱥᱴᱨᱮᱥᱚᱱ ᱠᱮᱫ, ᱡᱮ ᱥᱟᱢᱟᱱᱱᱚ ᱱᱚᱣᱟ ᱠᱞᱟᱵᱽ ᱯᱚᱨᱡᱟᱭ ᱨᱮ ᱱᱚᱣᱟ ᱠᱚ ᱯᱷᱮᱰ ᱠᱮᱫ ᱛᱟᱵᱚᱱᱟ᱾ ᱟᱫᱚ ᱱᱚᱜᱼᱚᱭ, ᱯᱟᱨᱜᱟᱱᱟ ᱵᱟᱵᱟ, ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱦᱚᱞᱟᱱᱚᱜ ᱡᱟᱦᱟᱸ ᱞᱮᱠᱟ ᱥᱳᱥᱟᱞ ᱢᱤᱰᱤᱭᱟ ᱛᱟᱞᱟᱨᱮ ᱡᱟᱦᱟᱸ ᱞᱮᱠᱟ ᱧᱮᱞ ᱮᱱᱟ, ᱠᱤᱪᱷᱩ ᱜᱟᱱ ᱯᱳᱥᱴ ᱠᱚ ᱜᱩᱨᱞᱟᱹ ᱵᱟᱞᱟᱜ ᱠᱟᱱ ᱛᱟᱦᱮᱸᱫ᱾ ᱱᱚᱜᱼᱚᱭ ᱛᱮᱦᱮᱧᱟᱜ ᱱᱚᱣᱟ ᱫᱷᱚᱨᱢᱚᱛᱚᱞᱟ ᱨᱮᱱᱟᱜ ᱡᱟᱦᱟᱸ ᱨᱟᱱᱤ ᱨᱟᱥᱢᱩᱱᱤ ᱨᱳᱰ ᱨᱮᱱᱟᱜ ᱡᱚᱢᱮᱞᱟᱭ, ᱱᱚᱣᱟ ᱡᱚᱢᱮᱞᱟᱭ ᱟᱹᱰᱤ ᱦᱚᱲ ᱠᱚ ᱞᱟᱹᱞᱟᱹᱭ ᱠᱟᱱ ᱛᱟᱦᱮᱸᱫ ᱡᱮ ᱵᱟᱝ ᱦᱩᱭᱩᱜᱼᱟ, ᱡᱮ ᱚᱱᱟ ᱫᱚ ᱠᱮᱱᱥᱮᱞ ᱟᱠᱟᱱᱟ ᱥᱮ ᱵᱟᱝ ᱦᱩᱭᱩᱜᱼᱟ, ᱱᱤᱭᱟᱹ ᱠᱟᱛᱷᱟ ᱠᱚ ᱞᱟᱹᱭᱟ᱾ ᱱᱩᱠᱩ ᱠᱚ ᱤᱫᱤ ᱠᱟᱛᱮ ᱟᱢ ᱪᱮᱫ ᱮᱢ ᱞᱟᱹᱭᱟ? ᱟᱫᱚ ᱴᱷᱤᱠ ᱜᱮᱠᱚ ᱞᱟᱹᱭᱟ, ᱟᱵᱚ ᱦᱚᱲ ᱨᱮᱱ ᱵᱟᱹᱭᱨᱤ ᱫᱚ ᱟᱵᱚ ᱦᱚᱲ ᱠᱟᱱ ᱜᱮᱭᱟ ᱵᱚᱱ᱾ ᱟᱢᱟᱜ ᱡᱚᱠᱷᱚᱱ ᱞᱟᱹᱲᱦᱟᱹᱭ ᱦᱩᱭᱩᱜ ᱛᱟᱢᱟ, ᱚᱱᱟ ᱟᱵᱚ ᱩᱯᱚᱱᱱᱟᱥ ᱨᱮ ᱫᱷᱚᱨᱢᱤᱭᱚ ᱥᱟᱦᱤᱛᱛᱚ ᱨᱮᱵᱚᱱ ᱧᱮᱞ ᱟᱠᱟᱫᱟ, ᱡᱚᱠᱷᱚᱱ ᱜᱮ ᱟᱢᱟᱜ ᱥᱩᱛᱨᱩ ᱟᱢ ᱥᱟᱛᱮ ᱞᱟᱹᱲᱦᱟᱹᱭᱚᱜ ᱟᱭ, ᱟᱢᱨᱮᱱ ᱦᱚᱲ ᱜᱮ ᱟᱢᱨᱮᱱ ᱵᱤᱨᱩᱫᱷ ᱮ ᱛᱟᱺᱜᱤᱭᱟ, ᱟᱢᱟᱜ ᱟᱭᱢᱟ ᱠᱤᱪᱷᱩ ᱠᱷᱚᱛᱤ ᱦᱩᱭᱩᱜᱼᱟ, ᱦᱟᱨᱟᱣ ᱟᱢ ᱥᱮᱢ ᱡᱤᱛᱟᱹᱜᱼᱟ, ᱚᱱᱟ ᱯᱚᱨᱮᱨ ᱠᱟᱛᱷᱟ ᱠᱟᱱᱟ᱾ ᱡᱮ ᱛᱮᱦᱮᱧ ᱟᱵᱚᱨᱮᱱ ᱱᱚᱝᱠᱟᱱ ᱦᱚᱲ, ᱡᱮ ᱟᱢ ᱡᱩᱫᱤ ᱥᱟᱹᱨᱤᱱᱟᱜ ᱥᱳᱥᱟᱞ ᱣᱟᱨᱠ ᱦᱚᱲ ᱠᱟᱱ ᱠᱷᱟᱡ ᱜᱮᱢ, ᱥᱟᱹᱨᱤᱱᱟᱜ ᱡᱩᱫᱤ ᱥᱚᱢᱟᱡᱽ ᱫᱚᱨᱚᱫ ᱢᱮᱱᱟᱜ ᱛᱟᱢ ᱠᱷᱟᱡ, ᱟᱢ ᱡᱟᱦᱟᱱ ᱥᱚᱝᱜᱚᱴᱷᱚᱱ ᱠᱷᱚᱡ ᱜᱮᱢ ᱠᱟᱹᱢᱤ, ᱟᱢ ᱚᱱᱟ ᱥᱚᱝᱜᱚᱴᱷᱚᱱ ᱨᱮ ᱥᱚᱫᱚᱥᱥᱚ ᱵᱟᱢ ᱦᱩᱭᱩᱜ ᱨᱮᱦᱚᱸ, ᱟᱢ ᱩᱱᱤ ᱥᱚᱝᱜᱚᱴᱷᱚᱱ ᱡᱩᱫᱤ ᱥᱟᱠᱥᱮᱥ ᱮ ᱠᱟᱹᱢᱤ ᱞᱮᱠᱷᱟᱡ, ᱟᱢ ᱫᱚ ᱥᱟᱨᱦᱟᱣ ᱮᱢ ᱪᱟᱞᱮᱭᱟ᱾ ᱟᱨ ᱟᱢ ᱡᱮ ᱩᱱᱤ ᱡᱮᱢ ᱦᱤᱝᱥᱟᱹᱣᱟᱭ ᱠᱟᱱ, ᱛᱟᱨ ᱢᱟᱱᱮ ᱟᱢᱟᱜ ᱫᱚ ᱨᱟᱡᱽᱟᱹᱨᱤ ᱞᱮᱠᱟ, ᱟᱞᱮ ᱫᱚ ᱱᱚᱣᱟ ᱨᱮᱱ ᱠᱟᱱᱟᱞᱮ, ᱟᱯᱮ ᱫᱚ ᱦᱟᱱᱟ ᱨᱮᱱ ᱠᱟᱱᱟ ᱯᱮ, ᱚᱱᱟ ᱞᱮᱠᱟ ᱜᱮ᱾ ᱟᱨᱮ ᱞᱩᱲᱩ ᱮᱝᱲᱟᱝ ᱡᱟᱦᱟᱸ MLA ᱢᱮᱱᱟᱜ ᱠᱚ, ᱡᱟᱦᱟᱸ ST SC amendment act 16 ᱛᱟᱹᱨᱤᱠᱷ ᱯᱟᱥ ᱮᱱ, ᱡᱚᱛᱚ ᱦᱚᱲ ᱠᱚ ᱛᱤ ᱠᱚ ᱪᱟᱯᱲᱟᱣᱟᱜ ᱠᱟᱱᱟ᱾ ᱡᱟᱦᱟᱸ ᱵᱤᱞ ᱨᱮᱫᱚ ᱪᱮᱫ ᱠᱚ ᱢᱮᱱ ᱠᱟᱫᱟ, ᱡᱟᱦᱟᱸ ᱟᱵᱚ ST ᱠᱚ, ᱚᱱᱟ ᱨᱮᱫᱚ ᱠᱳᱨᱴ ᱨᱮ ᱡᱩᱫᱤ ᱵᱷᱩᱞᱮ ᱩᱫᱩᱜ ᱞᱮᱠᱷᱟᱡ, ᱟᱵᱟᱨ ᱠᱟᱛᱷᱟ DM ᱴᱷᱮᱱ ᱟᱵᱮᱫᱚᱱ ᱫᱟᱲᱮᱭᱟᱜᱼᱟ᱾ ᱚᱱᱟ ᱟᱫᱚ ᱟᱵᱚᱨᱮᱱ MLA ᱠᱚ ᱛᱤ ᱠᱚ ᱪᱟᱯᱲᱟᱣᱟᱜ ᱠᱟᱱᱟ᱾ ᱟᱨᱦᱚᱸ ᱚᱸᱰᱮᱱᱤᱡ ᱟᱵᱚᱨᱮᱱ ᱴᱨᱟᱭᱵᱮᱞ ᱢᱤᱱᱤᱥᱴᱟᱨ ᱫᱚᱭ ᱢᱮᱱᱫᱟ, ᱱᱚᱣᱟ ᱫᱚ ᱠᱟᱛᱷᱟᱡ ᱟᱹᱰᱤ ᱢᱚᱡᱽ ᱵᱤᱞ ᱠᱟᱱᱟ᱾ ᱟᱫᱚ ᱡᱟᱦᱟᱸᱭ ᱮᱴᱟᱜ ᱯᱟᱨᱴᱤ ᱠᱷᱚᱡ ᱮᱢ ᱛᱤᱸᱜᱩ ᱞᱮᱱᱠᱷᱟᱡ ᱫᱚ ᱱᱚᱝᱠᱟ ᱜᱮ ᱦᱩᱭᱩᱜᱼᱟ᱾ ᱟᱵᱚ ᱵᱚᱱ ᱧᱮᱞ ᱠᱮᱫᱟ ᱡᱮ ISF ᱨᱮᱱ ᱢᱤᱫᱴᱮᱡ ᱵᱤᱫᱷᱟᱭᱚᱠ, ᱢᱤᱫᱴᱮᱡ ᱠᱟᱱ ᱜᱮᱭᱟᱭ ᱵᱤᱫᱷᱟᱭᱚᱠ, ᱠᱤᱱᱛᱩ ᱟᱭᱟᱜ ᱡᱳᱨ ᱛᱮᱭ ᱡᱤᱛᱟᱹᱣ ᱠᱟᱱᱟ᱾ ᱩᱱᱤ ᱠᱤᱱᱛᱩ ᱵᱤᱫᱷᱟᱱ ᱥᱚᱵᱷᱟ ᱨᱮ ᱟᱵᱚ ᱦᱚᱲ ᱞᱟᱹᱜᱤᱫ ᱦᱚᱸᱭ ᱨᱚᱲ ᱮᱫᱟ᱾ ᱤᱧ ᱩᱱᱤ ᱫᱚ ᱵᱟᱹᱧ ᱠᱩᱥᱤᱣᱟᱭᱟ, ᱩᱱᱤ ᱥᱚᱢᱵᱚᱱᱫᱷᱮ ᱤᱧᱟᱹᱜ ᱤᱱᱴᱟᱨᱮᱥᱴ ᱦᱚᱭᱛᱳ ᱵᱟᱹᱱᱩᱜ ᱛᱤᱧᱟᱹ, ᱠᱤᱱᱛᱩ ᱡᱟᱦᱟᱸᱭ ᱡᱩᱫᱤ ᱨᱚᱲ ᱠᱷᱟᱡ ᱚᱵᱚᱥᱥᱳᱭ ᱥᱟᱨᱦᱟᱣᱮᱭᱟᱹᱧ᱾ ᱩᱱᱤ ᱢᱩᱥᱞᱟᱹ ᱠᱟᱱᱟᱭ, ᱢᱟᱲᱣᱟᱲᱤ ᱠᱟᱱᱟᱭ᱾ ᱟᱨᱮ ᱟᱵᱚᱨᱮᱱ ᱞᱩᱲᱩ MLA ᱩᱱᱟᱹᱜ ᱰᱷᱮᱨ ᱠᱚ ᱫᱩᱲᱩᱵ ᱠᱟᱱᱟ, ᱵᱟᱠᱚ ᱨᱚᱲ ᱫᱟᱲᱮᱭᱟᱜ ᱠᱟᱱᱟ, ᱢᱤᱫᱴᱮᱡ ᱢᱩᱥᱞᱟᱹᱭ ᱨᱚᱲ ᱠᱮᱫᱟ, ᱱᱚᱣᱟ ᱫᱚ ᱟᱹᱰᱤ ᱢᱟᱨᱟᱝ ᱥᱟᱨᱦᱟᱣ ᱨᱮᱭᱟᱜ ᱵᱮᱯᱟᱨ᱾ ᱟᱨ ᱟᱵᱚᱨᱮᱱ ᱡᱟᱦᱟᱸᱭ ᱮᱴᱟᱜ ᱯᱟᱨᱴᱤ ᱠᱷᱚᱡ ᱠᱚ ᱛᱤᱸᱜᱩ ᱟᱠᱟᱱ, ᱱᱚᱣᱟ ᱫᱚ ᱡᱩᱜᱽ ᱡᱩᱜᱽ ᱱᱚᱝᱠᱟ ᱜᱮ ᱪᱟᱞᱟᱜᱼᱟ᱾ ᱟᱹᱰᱤ ᱟᱹᱰᱤ ᱥᱟᱨᱦᱟᱣ ᱯᱟᱨᱜᱟᱱᱟ ᱵᱟᱵᱟ, ᱢᱟ ᱮᱱᱠᱷᱟᱱ ᱡᱚᱦᱟᱨ᱾ ᱡᱚᱦᱟᱨ᱾